ᱫᱟᱲᱮ ᱠᱚᱜᱼᱟ᱾ ᱛᱚ ᱱᱚᱜᱼᱚ ᱱᱚᱝᱠᱟ ᱜᱮ ᱟᱵᱚᱣᱟᱜ ᱫᱳᱥ ᱢᱮᱱᱟᱜᱼᱟ, ᱟᱵᱚ ᱟᱹᱰᱤᱜᱟᱱ ᱫᱳᱥ ᱢᱮᱱᱟᱜᱼᱟ᱾ ᱟᱵᱚ ᱫᱳᱥ ᱡᱚᱠᱷᱚᱱ ᱫᱷᱟᱹᱵᱤᱡ ᱵᱟᱵᱚᱱ ᱪᱟᱵᱟᱭ ᱛᱟᱵᱚᱱᱟ, ᱛᱚᱠᱷᱚᱱ ᱫᱷᱟᱹᱵᱤᱡ ᱟᱵᱚ ᱥᱚᱢᱟᱡᱽ ᱨᱮᱫᱚ ᱚᱱᱠᱟ ᱜᱤᱫᱤ ᱠᱩᱲᱤ ᱠᱚ ᱢᱟᱸᱰᱨᱟᱣ ᱵᱟᱲᱟᱭ ᱜᱮᱭᱟ᱾ ᱟᱨ ᱟᱵᱚ ᱥᱚᱢᱟᱡᱽ ᱠᱷᱚᱱ ᱡᱩᱫᱤ ᱚᱱᱟ ᱢᱚᱲᱟ ᱡᱟᱦᱟᱸ ᱠᱟᱱᱟ, ᱡᱟᱦᱟᱸ ᱜᱚᱡᱟᱜ ᱡᱤᱱᱤᱥ ᱠᱟᱱᱟ, ᱡᱟᱦᱟᱸ ᱢᱚᱲᱟ ᱡᱟᱦᱟᱸ ᱵᱚᱱ ᱢᱮᱛᱟᱜ ᱠᱟᱱᱟ, ᱡᱟᱦᱟᱸ ᱫᱚ ᱵᱟᱹᱲᱤᱡ ᱡᱤᱱᱤᱥ ᱠᱟᱱᱟ, ᱚᱸᱰᱮ ᱥᱮᱭᱟ ᱡᱤᱱᱤᱥ, ᱚᱱᱟ ᱡᱩᱫᱤ ᱵᱚᱱ ᱚᱪᱚᱜ ᱜᱤᱰᱤ ᱠᱟᱜᱼᱟ, ᱛᱚᱵᱮ ᱫᱚ ᱱᱤᱦᱟᱹᱛ ᱜᱮ ᱟᱵᱚ ᱥᱚᱢᱟᱡᱽ ᱨᱮ ᱜᱤᱫᱤ ᱠᱩᱲᱤ ᱵᱟᱠᱚ ᱢᱟᱸᱰᱨᱟᱜᱼᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮ ᱟᱛᱟᱝ ᱫᱟᱨᱟᱢ ᱯᱮᱭᱟ᱾ ᱛᱚ ᱛᱷᱟᱢᱵᱱᱮᱞ ᱨᱮ ᱧᱮᱞ ᱠᱟᱛᱮ ᱯᱮ ᱵᱩᱡᱷᱟᱹᱣ ᱠᱮᱫ ᱛᱟᱵᱚᱱ ᱜᱮᱭᱟ ᱡᱮ ᱤᱧ ᱫᱷᱟᱢᱠᱤ ᱠᱚ ᱮᱢ ᱠᱟᱫᱤᱧᱟ, ᱜᱚᱡ ᱨᱮᱱᱟᱜ ᱫᱷᱟᱢᱠᱤ ᱠᱚ ᱮᱢ ᱠᱟᱫᱤᱧᱟ᱾ ᱛᱚ ᱱᱚᱣᱟ ᱠᱷᱚᱱ ᱞᱟᱦᱟᱨᱮ ᱢᱤᱫᱴᱮᱱ ᱵᱷᱤᱰᱤᱭᱳ ᱯᱮ ᱧᱮᱞ ᱞᱮᱫ ᱛᱟᱵᱚᱱᱟ, ᱱᱚᱣᱟ ᱪᱮᱱᱮᱞ ᱨᱮᱜᱮ ᱟᱹᱰᱤ ᱫᱤᱱ ᱨᱮᱧ ᱟᱲᱟᱜ ᱞᱮᱜᱼᱟ ᱡᱮ ᱤᱧ ᱫᱷᱟᱢᱠᱤ ᱤᱫᱤᱧ ᱠᱟᱱᱟ ᱠᱚ, ᱚᱱᱠᱟ ᱠᱚ ᱢᱤᱛᱟᱹᱧ ᱠᱟᱱᱟ ᱡᱮ ᱟᱢ ᱞᱮ ᱫᱟᱞ ᱢᱮᱭᱟ᱾ ᱛᱚ ᱚᱱᱠᱟ ᱜᱮ ᱢᱤᱫᱴᱮᱱ ᱵᱚᱭᱦᱟ ᱦᱚᱞᱟᱱᱟᱜ ᱵᱷᱤᱰᱤᱭᱳ ᱨᱮ ᱠᱚᱢᱮᱱᱴ ᱟᱠᱟᱫ ᱛᱟᱵᱚᱱᱟ ᱡᱮ ᱱᱚᱰᱮ ᱯᱤᱨᱴᱟᱬ ᱦᱤᱡᱩᱜ ᱢᱮ, ᱟᱞᱮ ᱟᱢ ᱞᱮ ᱫᱟᱞ ᱢᱮᱭᱟ, ᱟᱨ ᱵᱟᱝᱠᱷᱟᱱ ᱚᱱᱟ ᱵᱷᱤᱰᱤᱭᱳ ᱰᱤᱞᱤᱴ ᱢᱮ᱾ ᱟᱨ ᱚᱠᱟᱴᱟᱜ ᱵᱷᱤᱰᱤᱭᱳ ᱢᱮᱱ ᱟᱠᱟᱫ ᱛᱟᱵᱚᱱᱟ, ᱡᱟᱦᱟᱸ ᱫᱚ ᱡᱚᱞᱦᱟ ᱡᱟᱶᱟᱭ ᱧᱩᱛᱩᱢ ᱛᱮ ᱢᱤᱫᱴᱮᱱ ᱥᱚᱨᱴ ᱯᱷᱤᱞᱢ ᱟᱵᱚ ᱵᱚ ᱟᱯᱞᱳᱰ ᱟᱠᱟᱫ, ᱡᱟᱦᱟᱸ ᱚᱱᱟ ᱨᱮᱱᱟᱜ ᱦᱚᱞᱟ ᱡᱟᱦᱟᱸ ᱳᱯᱤᱱᱤᱭᱚᱱ ᱵᱷᱤᱰᱤᱭᱳ ᱟᱵᱚ ᱵᱚᱱ ᱵᱮᱱᱟᱣ ᱞᱮᱜᱼᱟ, ᱡᱟᱦᱟᱸ ᱫᱚ ᱠᱚᱢᱮᱱᱴ ᱮᱫᱼᱟ ᱠᱚ, ᱚᱱᱟ ᱨᱮᱱᱟᱜ ᱳᱯᱤᱱᱤᱭᱚᱱ ᱵᱷᱤᱰᱤᱭᱳ ᱵᱚᱱ ᱵᱮᱱᱟᱣ ᱞᱮᱜᱼᱟ᱾ ᱩᱱᱠᱩ ᱥᱩᱡᱷᱟᱣ ᱵᱚᱱ ᱮᱢᱟᱜ ᱠᱚ ᱛᱟᱦᱮᱱᱟ ᱡᱮ ᱟᱞᱮ ᱫᱚ ᱪᱮᱫ ᱵᱟᱵᱚᱫ ᱛᱮ ᱵᱷᱤᱰᱤᱭᱳ ᱞᱮ ᱵᱮᱱᱟᱣ ᱠᱟᱜᱼᱟ, ᱪᱮᱫ ᱞᱮ ᱵᱟᱰᱟᱭ ᱦᱚᱪᱚᱭᱮᱫ ᱯᱮᱭᱟ᱾ ᱛᱚ ᱚᱱᱟ ᱨᱮᱜᱮ ᱠᱚᱢᱮᱱᱴ ᱠᱟᱜᱼᱟᱭ ᱟᱨᱮ ᱢᱮᱱ ᱠᱟᱜᱼᱟ ᱡᱮ ᱟᱯᱮ ᱟᱞᱛᱩ ᱯᱷᱟᱞᱛᱩ ᱵᱷᱤᱰᱤᱭᱳ ᱯᱮ ᱵᱮᱱᱟᱣᱮᱫᱼᱟ, ᱯᱚᱭᱥᱟ ᱞᱟᱹᱜᱤᱫ ᱵᱷᱤᱰᱤᱭᱳ ᱯᱮ ᱵᱮᱱᱟᱣᱮᱫᱼᱟ, ᱟᱨ ᱱᱚᱛᱮ ᱦᱟᱱᱟ ᱱᱚᱣᱟ ᱟᱯᱮ ᱜᱮᱯᱮ ᱨᱚᱲᱮᱫᱼᱟ, ᱱᱚᱝᱠᱟᱱᱟᱜ ᱠᱟᱛᱷᱟ ᱤᱧᱮ ᱢᱮᱱ ᱠᱟᱫᱤᱧᱟ᱾ ᱟᱨ ᱡᱟᱦᱟᱱᱟᱜ ᱦᱟᱱᱟ ᱱᱚᱣᱟ ᱫᱚ ᱤᱧ ᱫᱚ ᱵᱟᱹᱧ ᱢᱮᱱ ᱠᱟᱫᱮᱭᱟ, ᱠᱚᱢᱮᱱᱴ ᱨᱮ ᱱᱤᱭᱟᱹ ᱜᱤᱧ ᱢᱮᱛᱟᱣ ᱫᱮᱭᱟ ᱡᱮ ᱵᱚᱭᱦᱟ ᱪᱮᱫ ᱚᱱᱟᱨᱮ ᱵᱟᱹᱲᱤᱡ ᱢᱮᱱᱟᱜᱼᱟ ᱡᱮ ᱤᱧ ᱰᱤᱞᱤᱴ ᱦᱩᱭᱩᱜ ᱛᱤᱧᱟᱹ? ᱛᱚ ᱢᱮᱱᱠᱷᱟᱱ ᱚᱱᱟ ᱨᱮᱱᱟᱜ ᱡᱚᱵᱟᱵ ᱫᱚ ᱟᱡ ᱫᱚ ᱪᱮᱫ ᱦᱚᱸ ᱱᱤᱛ ᱦᱟᱹᱵᱤᱡ ᱵᱟᱭ ᱢᱮᱱ ᱠᱟᱜᱼᱟ᱾ ᱟᱨ ᱚᱱᱟ ᱦᱚᱸᱧ ᱢᱮᱛᱟ ᱫᱮᱭᱟ ᱡᱮ ᱟᱢ ᱱᱚᱢᱵᱚᱨ ᱮᱢᱚᱜ ᱢᱮ, ᱤᱧ ᱜᱮ ᱟᱢ ᱴᱷᱮᱱ ᱤᱧ ᱯᱷᱳᱱᱟ ᱟᱨ ᱞᱟᱝ ᱜᱟᱞᱢᱟᱨᱟᱣᱟ, ᱪᱮᱫ ᱠᱟᱱᱟ ᱵᱟᱝ ᱠᱟᱱᱟ᱾ ᱛᱚ ᱚᱱᱟ ᱵᱟᱵᱚᱫ ᱛᱮᱜᱮ ᱱᱤᱛᱚᱜ ᱜᱟᱞᱢᱟᱨᱟᱣ ᱫᱚ ᱠᱟᱱ ᱛᱟᱵᱚᱱᱟ᱾ ᱩᱱᱤ ᱦᱚᱸ ᱠᱟᱹᱡ ᱡᱚᱵᱟᱵ ᱵᱚᱱ ᱮᱢᱟᱭᱟ ᱟᱨ ᱚᱱᱟ ᱥᱟᱶᱛᱮ ᱟᱨᱦᱚᱸ ᱮᱴᱟᱜᱟᱜ ᱦᱚᱸᱵᱚᱱ ᱪᱟᱨᱪᱟᱭᱟ᱾ ᱛᱚ ᱠᱟᱛᱷᱟ ᱫᱚ ᱦᱩᱭᱩᱜ ᱠᱟᱱᱟ, ᱢᱤᱫᱴᱮᱱ ᱠᱟᱛᱷᱟ ᱩᱱᱤ ᱢᱮᱱ ᱠᱮᱫ ᱛᱟᱵᱚᱱᱟᱭ ᱡᱮ ᱟᱯᱮ ᱫᱚ ᱯᱩᱭᱥᱟᱹ ᱠᱷᱟᱹᱛᱤᱨ ᱛᱮ ᱵᱷᱤᱰᱤᱭᱳ ᱯᱮ ᱵᱮᱱᱟᱣᱮᱫᱼᱟ᱾ ᱛᱚ ᱵᱚᱭᱦᱟ ᱠᱚ, ᱤᱧ ᱥᱟᱱᱟᱢ ᱠᱚ ᱟᱯᱮᱧ ᱢᱮᱛᱟ ᱯᱮᱭᱟ ᱡᱮ ᱱᱤᱛᱚᱜ ᱦᱟᱹᱵᱤᱡ ᱤᱧ ᱫᱚ ᱯᱩᱭᱥᱟᱹ ᱠᱷᱟᱹᱛᱤᱨ ᱛᱮᱫᱚ ᱵᱷᱤᱰᱤᱭᱳ ᱫᱚ ᱵᱟᱹᱧ ᱵᱮᱱᱟᱣ ᱠᱟᱜᱼᱟ, ᱥᱮ ᱟᱞᱮ ᱡᱟᱦᱟᱸ ᱜᱨᱩᱯ ᱢᱮᱱᱟᱜ ᱞᱮᱭᱟ ᱱᱤᱛᱚᱜ ᱦᱟᱹᱵᱤᱡ ᱯᱩᱭᱥᱟᱹ ᱠᱷᱟᱹᱛᱤᱨ ᱛᱮᱫᱚ ᱵᱷᱤᱰᱤᱭᱳ ᱫᱚ ᱵᱟᱞᱮ ᱵᱮᱱᱟᱣ ᱠᱟᱜᱼᱟ᱾ ᱪᱮᱫᱟᱜ ᱥᱮ ᱱᱚᱣᱟ ᱪᱮᱱᱮᱞ ᱨᱮ ᱟᱯᱮ ᱵᱷᱤᱭᱩ ᱯᱮ ᱧᱮᱞ ᱫᱟᱲᱮᱭᱟᱜᱼᱟ ᱛᱤᱱᱟᱹᱜ ᱵᱷᱤᱭᱩ ᱢᱮᱱᱟᱜᱼᱟ, ᱟᱨ ᱥᱟᱱᱟᱢ ᱜᱮ ᱟᱵᱚ ᱵᱚᱱ ᱧᱮᱞ ᱫᱟᱲᱮᱭᱟᱜᱼᱟ ᱡᱮ ᱟᱹᱰᱤ ᱠᱚᱢ ᱜᱮ ᱵᱷᱤᱭᱩ ᱢᱮᱱᱟᱜᱼᱟ᱾ ᱵᱟᱨᱭᱟ ᱜᱟᱱ ᱵᱷᱤᱰᱤᱭᱳ ᱜᱮ ᱯᱟᱥᱮᱡ 2 ᱞᱟᱠᱷ ᱜᱟᱱ ᱪᱟᱞᱟᱣ ᱠᱟᱱᱟ, ᱟᱨ ᱚᱱᱟ ᱠᱷᱚᱱ ᱠᱚᱢ ᱜᱮᱭᱟ᱾ ᱟᱨ ᱱᱚᱣᱟ ᱪᱮᱱᱮᱞ ᱠᱚᱢ ᱥᱮ ᱠᱚᱢ 4 ᱵᱚᱪᱷᱚᱨ ᱜᱟᱱ ᱦᱩᱭᱱᱟ ᱟᱨ ᱱᱤᱛᱚᱜ ᱪᱟᱞᱟᱜ ᱛᱮᱜᱮ ᱢᱮᱱᱟᱜᱼᱟ ᱟᱨ ᱵᱚᱱ ᱪᱟᱞᱟᱣᱮᱫ ᱜᱮᱭᱟ᱾ ᱟᱨ ᱰᱮᱞᱤ ᱰᱮᱞᱤ ᱤᱧ ᱵᱷᱤᱰᱤᱭᱳᱧ ᱵᱮᱱᱟᱣᱮᱫ ᱜᱮᱭᱟ ᱟᱨ ᱚᱱᱟ ᱨᱮᱱᱟᱜ ᱵᱷᱤᱭᱩ 500, 600, 1000 ᱱᱤᱝᱠᱟ ᱪᱟᱞᱟᱜ ᱠᱟᱱᱟ᱾ ᱡᱟᱦᱟᱸᱴᱟᱜ ᱜᱮ ᱚᱱᱠᱟ ᱴᱨᱮᱱᱰᱤᱝ ᱴᱚᱯᱤᱠ ᱛᱟᱦᱮᱱ ᱠᱟᱱᱟ, ᱚᱱᱟ ᱨᱮᱱᱟᱜ ᱜᱮ ᱵᱮᱥᱤ ᱪᱟᱞᱟᱜ ᱠᱟᱱᱟ, ᱟᱨ ᱠᱷᱟᱡ ᱫᱚ ᱵᱟᱝ ᱪᱟᱞᱟᱜ ᱠᱟᱱᱟ᱾ ᱛᱚ ᱚᱱᱟ ᱦᱤᱥᱟᱹᱵ ᱛᱮ ᱟᱯᱮ ᱯᱮ ᱧᱮᱞ ᱫᱟᱲᱮᱭᱟᱜᱼᱟ ᱡᱮ ᱤᱧᱟᱹᱜ ᱠᱟᱢᱟᱣ ᱫᱚ ᱪᱮᱫ ᱢᱮᱱᱟᱜᱼᱟ᱾ ᱯᱟᱥᱮᱡ ᱫᱤᱱ ᱨᱮ 10 ᱴᱟᱠᱟ ᱦᱚᱸ ᱵᱟᱹᱧ ᱠᱟᱢᱟᱣ ᱮᱫᱟ, ᱩᱱᱟᱹᱜ 10 ᱴᱟᱠᱟ ᱫᱚ ᱪᱮᱫ, 5 ᱴᱟᱠᱟ ᱦᱚᱸ ᱵᱟᱹᱧ ᱠᱟᱢᱟᱣ ᱮᱫᱟ᱾ ᱢᱮᱱᱠᱷᱟᱱ ᱤᱧ ᱫᱚ ᱚᱱᱟ ᱥᱚᱢᱟᱡᱽ ᱨᱮ ᱡᱮᱢᱚᱱ ᱵᱷᱟᱹᱜᱤ ᱦᱩᱫᱤᱥ ᱪᱟᱞᱟᱜ ᱢᱟ, ᱥᱚᱢᱟᱡᱽ ᱨᱮᱱ ᱦᱚᱲ ᱠᱚ ᱥᱩᱫᱷᱟᱹᱨᱚᱜ ᱢᱟ, ᱱᱚᱣᱟ ᱠᱷᱟᱹᱛᱤᱨ ᱛᱮ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱟᱞᱮ ᱡᱟᱦᱟᱸ ᱛᱤᱱᱟᱹᱜ ᱜᱮ ᱟᱞᱮ ᱜᱨᱩᱯ ᱨᱮ ᱢᱮᱱᱟᱜ ᱞᱮᱭᱟ, ᱟᱞᱮ ᱮᱴᱟᱜᱟᱜ ᱞᱮ ᱠᱟᱹᱢᱤ ᱛᱟᱦᱮᱱᱟ, ᱟᱨ ᱮᱴᱟᱜᱟᱜ ᱠᱟᱹᱢᱤ ᱛᱩᱞᱩᱡ ᱜᱮ ᱥᱚᱢᱚᱭ ᱩᱰᱩᱠ ᱠᱟᱛᱮ ᱱᱚᱣᱟ ᱵᱷᱤᱰᱤᱭᱳ ᱞᱮ ᱵᱮᱱᱟᱣ ᱛᱟᱦᱮᱸᱫ᱾ ᱪᱮᱫᱟᱜ ᱞᱮ ᱵᱮᱱᱟᱣ ᱛᱟᱦᱮᱸᱫ? ᱪᱮᱫᱟᱜ ᱥᱮ ᱟᱞᱮᱭᱟᱜ ᱢᱚᱱᱮᱭ ᱨᱟᱜ ᱮᱜᱼᱟ, ᱱᱚᱣᱟᱭ ᱨᱟᱜ ᱮᱜᱼᱟ ᱡᱮ ᱟᱵᱚᱣᱟᱜ ᱥᱚᱢᱟᱡᱽ ᱱᱤᱛᱚᱜ ᱟᱹᱰᱤ ᱵᱟᱹᱲᱤᱡ ᱚᱵᱚᱥᱛᱷᱟ ᱨᱮ ᱪᱟᱞᱟᱣ ᱤᱫᱤᱜ ᱠᱟᱱᱟ, ᱟᱨ ᱮᱴᱟᱜ ᱫᱤᱠᱩ ᱯᱩᱥᱤ ᱦᱚᱸ ᱟᱵᱚ ᱥᱚᱢᱟᱡᱽ ᱨᱮᱠᱚ ᱦᱟᱢᱞᱟᱭᱮᱜᱼᱟ, ᱟᱨ ᱟᱵᱚ ᱛᱮᱦᱚᱸ ᱟᱨᱦᱚᱸ ᱵᱚ ᱨᱮᱸᱜᱮᱡ ᱤᱫᱤᱜ ᱠᱟᱱᱟ ᱵᱚᱱ᱾ ᱟᱹᱰᱤᱜᱟᱱ ᱢᱟᱱᱮ ᱵᱷᱟᱹᱜᱤ ᱵᱟᱵᱚᱱ ᱠᱟᱹᱢᱤᱭᱮᱫ ᱛᱮ, ᱟᱹᱰᱤᱜᱟᱱ ᱟᱵᱚᱣᱟᱜ ᱥᱚᱢᱟᱡᱽ ᱨᱮ ᱟᱵᱚ ᱴᱷᱮᱱ ᱜᱮ ᱠᱟᱹᱢᱤ ᱛᱟᱦᱮᱱ ᱠᱟᱱᱛᱮ, ᱟᱵᱚ ᱴᱷᱮᱱ ᱜᱮ ᱫᱳᱥ ᱛᱟᱦᱮᱱ ᱠᱟᱱᱛᱮ, ᱟᱵᱚ ᱟᱨᱜᱮ ᱞᱟᱛᱟᱨ ᱥᱮᱫ ᱵᱚᱱ ᱪᱟᱞᱟᱣ ᱤᱫᱤᱜ ᱠᱟᱱᱟ᱾ ᱚᱱᱟ ᱤᱭᱟᱹᱛᱮ ᱵᱷᱟᱵᱽᱱᱟ ᱠᱷᱟᱹᱛᱤᱨ ᱛᱮ ᱟᱞᱮ ᱥᱚᱢᱚᱭ ᱩᱰᱩᱠ ᱠᱟᱛᱮ ᱵᱷᱤᱰᱤᱭᱳ ᱞᱮ ᱵᱮᱱᱟᱣ ᱛᱟᱦᱮᱱᱟ ᱟᱨ ᱱᱚᱝᱠᱟ ᱥᱚᱢᱟᱡᱽ ᱞᱟᱹᱜᱤᱫ ᱥᱟᱸᱫᱮᱥ ᱞᱮ ᱯᱟᱥᱱᱟᱣ ᱛᱟᱦᱮᱱᱟ᱾ ᱟᱞᱮ ᱫᱚ ᱡᱟᱦᱟᱱ ᱯᱩᱭᱥᱟᱹ ᱠᱟᱢᱟᱣ ᱞᱟᱹᱜᱤᱫ ᱫᱚ ᱵᱷᱤᱰᱤᱭᱳ ᱫᱚ ᱵᱟᱞᱮ ᱵᱮᱱᱟᱣ ᱛᱟᱦᱮᱸᱫ᱾ ᱡᱩᱫᱤ ᱯᱩᱭᱥᱟᱹ ᱠᱟᱢᱟᱣ ᱞᱟᱹᱜᱤᱫ ᱜᱮ ᱡᱩᱫᱤ ᱵᱷᱤᱰᱤᱭᱳ ᱵᱮᱱᱟᱣ ᱨᱮᱱᱟᱜ ᱛᱟᱦᱮᱸ ᱠᱚᱜ ᱛᱟᱞᱮᱭᱟ ᱵᱚᱭᱦᱟ, ᱛᱚ ᱟᱞᱮ ᱫᱚ ᱠᱚᱢᱮᱰᱤ ᱠᱚᱞᱮ ᱵᱮᱱᱟᱣ ᱠᱮᱭᱟ, ᱥᱮ ᱟᱨᱦᱚᱸ ᱱᱚᱝᱠᱟ ᱨᱳᱥᱴᱤᱝ ᱵᱷᱤᱰᱤᱭᱳ ᱞᱮ ᱵᱮᱱᱟᱣ ᱠᱮᱭᱟ, ᱥᱮ ᱟᱨ ᱱᱚᱝᱠᱟ ᱟᱹᱰᱤᱜᱟᱱ ᱱᱚᱝᱠᱟᱱᱟᱜ ᱵᱷᱤᱰᱤᱭᱳ ᱞᱮ ᱵᱮᱱᱟᱣ ᱠᱮᱭᱟ, ᱡᱟᱦᱟᱸ ᱨᱮᱫᱚ ᱨᱚᱲ ᱨᱮᱱᱟᱜ ᱡᱟᱦᱟᱱ ᱞᱟᱜᱟᱢ ᱵᱟᱹᱱᱩᱜᱼᱟ ᱥᱮ ᱡᱟᱦᱟᱱ ᱥᱤᱢᱟᱹ ᱵᱟᱹᱱᱩᱜᱼᱟ, ᱡᱟᱦᱟᱱᱟᱜ ᱜᱮ ᱟᱹᱣᱲᱤ ᱜᱮ ᱨᱚᱲ ᱜᱤᱰᱤ ᱠᱟᱜ ᱢᱮ, ᱡᱮᱢᱚᱱ ᱦᱚᱲ ᱠᱚ ᱞᱟᱸᱫᱟᱭ ᱟᱨ ᱦᱚᱲ ᱠᱚ ᱠᱩᱥᱤᱭᱟᱜ᱾ ᱢᱮᱱᱠᱷᱟᱱ ᱟᱞᱮ ᱫᱚ ᱚᱱᱠᱟ ᱫᱚ ᱱᱤᱛᱚᱜ ᱦᱟᱹᱵᱤᱡ ᱵᱷᱤᱰᱤᱭᱳ ᱵᱟᱞᱮ ᱵᱮᱱᱟᱣ ᱠᱟᱜᱼᱟ᱾ ᱟᱞᱮ ᱫᱚ ᱥᱤᱢᱟᱹ ᱨᱮ ᱛᱟᱦᱮᱸ ᱠᱟᱛᱮ ᱜᱮ ᱵᱷᱤᱰᱤᱭᱳ ᱞᱮ ᱵᱮᱱᱟᱣ ᱠᱟᱜᱼᱟ, ᱪᱟᱦᱮ ᱵᱷᱤᱰᱤᱭᱳ ᱪᱟᱞᱟᱜ ᱪᱟᱦᱮ ᱵᱟᱝ ᱪᱟᱞᱟᱜ, ᱛᱚ ᱱᱚᱝᱠᱟᱱᱟᱜ ᱵᱷᱤᱰᱤᱭᱳ ᱞᱮ ᱵᱮᱱᱟᱣ ᱠᱟᱜᱼᱟ᱾ ᱚᱱᱟ ᱤᱭᱟᱹᱛᱮ ᱱᱚᱣᱟ ᱫᱚ ᱟᱯᱮ ᱢᱟᱱᱮ ᱫᱤᱥᱟᱹ ᱫᱚᱦᱚᱭ ᱯᱮ ᱡᱮ ᱟᱞᱮ ᱫᱚ ᱡᱟᱦᱟᱱᱟᱜ ᱜᱮ ᱵᱷᱤᱰᱤᱭᱳ ᱞᱮ ᱵᱮᱱᱟᱣᱮᱫᱼᱟ, ᱡᱟᱦᱟᱸ ᱫᱚ ᱯᱩᱭᱥᱟᱹ ᱠᱟᱢᱟᱣ ᱞᱟᱹᱜᱤᱫ ᱵᱷᱤᱰᱤᱭᱳ ᱫᱚ ᱵᱟᱞᱮ ᱵᱮᱱᱟᱣᱮᱫᱼᱟ᱾ ᱦᱮᱸ, ᱡᱩᱫᱤ ᱱᱚᱣᱟ ᱠᱚ ᱡᱩᱫᱤ ᱠᱚ ᱧᱮᱞ ᱞᱮᱠᱷᱟᱱ ᱟᱨ ᱯᱩᱭᱥᱟᱹ ᱡᱩᱫᱤ ᱠᱟᱢᱟᱣ ᱦᱩᱭ ᱞᱮᱱᱠᱷᱟᱱ, ᱚᱱᱟ ᱫᱚ ᱵᱷᱟᱹᱜᱤ ᱠᱟᱛᱷᱟ ᱠᱟᱱ ᱜᱮᱭᱟ᱾ ᱪᱮᱫᱟᱜ ᱥᱮ ᱥᱚᱨᱴ ᱯᱷᱤᱞᱢ ᱨᱮ ᱱᱚᱣᱟ ᱡᱟᱦᱟᱸ ᱡᱚᱞᱦᱟ ᱡᱟᱶᱟᱭ ᱥᱚᱨᱴ ᱯᱷᱤᱞᱢ ᱵᱮᱱᱟᱣ ᱠᱟᱱᱟ, ᱚᱱᱟ ᱨᱮ ᱟᱯᱮ ᱵᱟᱯᱮ ᱯᱟᱹᱛᱭᱟᱹᱜᱼᱟ, ᱢᱮᱱᱠᱷᱟᱱ ᱱᱚᱣᱟ ᱥᱚᱨᱴ ᱯᱷᱤᱞᱢ ᱨᱮ 4000 ᱯᱩᱭᱥᱟᱹ ᱠᱷᱚᱨᱪᱟᱣ ᱠᱟᱱᱟ᱾ ᱦᱟᱱᱛᱮ ᱱᱟᱛᱮ ᱠᱷᱚᱱ ᱩᱱᱠᱩ ᱡᱟᱦᱟᱸᱭ ᱮᱠᱴᱤᱝ ᱦᱚᱪᱚ ᱟᱠᱟᱫ ᱠᱚᱣᱟ, ᱥᱮ ᱟᱨᱦᱚᱸ ᱮᱰᱤᱴᱤᱝ ᱠᱚ, ᱥᱮ ᱟᱨᱦᱚᱸ ᱡᱟᱦᱟᱸ ᱢᱤᱭᱩᱡᱤᱠ ᱞᱟᱜᱟᱣ ᱠᱟᱱᱟ, ᱥᱮ ᱟᱨᱦᱚᱸ ᱡᱟᱦᱟᱸᱭ ᱩᱱᱤ ᱦᱤᱨᱳᱭᱤᱱ ᱟᱨ ᱩᱱᱤ ᱡᱟᱦᱟᱸᱭ ᱢᱤᱫᱴᱮᱱ ᱠᱚᱲᱟ ᱡᱚᱞᱦᱟᱭ ᱨᱳᱞ ᱠᱟᱜ, ᱩᱱᱠᱤᱱ ᱵᱟᱦᱨᱮ ᱨᱮᱱ ᱠᱟᱱᱟ ᱠᱤᱱ, ᱩᱱᱠᱤᱱ ᱟᱹᱜᱩ ᱦᱩᱭᱱᱟ, ᱩᱱᱠᱤᱱ ᱨᱳᱞ ᱦᱚᱪᱚ ᱦᱩᱭᱱᱟ, ᱱᱚᱣᱟ ᱠᱚᱨᱮ 4000 ᱴᱟᱠᱟ ᱠᱷᱚᱨᱪᱟᱣ ᱠᱟᱱᱟ, ᱢᱮᱱᱠᱷᱟᱱ ᱚᱱᱟ ᱨᱩᱣᱟᱹᱲᱚᱜᱼᱟ ᱵᱟᱝ ᱨᱩᱣᱟᱹᱲᱚᱜᱼᱟ, ᱚᱱᱟ ᱜᱟᱨᱮᱱᱴᱤ ᱫᱚ ᱵᱟᱹᱱᱩᱜᱼᱟ᱾ ᱛᱚ ᱱᱚᱜᱼᱚ ᱱᱚᱝᱠᱟ ᱟᱨᱦᱚᱸ ᱮᱴᱟᱜᱟᱜ ᱡᱟᱦᱟᱸ ᱥᱚᱨᱴ ᱯᱷᱤᱞᱢ ᱱᱤᱛᱚᱜ ᱥᱩᱴ ᱦᱩᱭ ᱠᱟᱱ ᱨᱮᱦᱚᱸ, ᱚᱱᱟ ᱨᱮᱦᱚᱸ ᱯᱩᱭᱥᱟᱹ ᱠᱷᱚᱨᱪᱟᱣ ᱠᱟᱱ ᱜᱮᱭᱟ᱾ ᱟᱨᱦᱚᱸ ᱱᱤᱛᱚᱜ ᱟᱨᱦᱚᱸ ᱟᱞᱮ ᱞᱮ ᱢᱮᱱᱮᱫᱼᱟ ᱵᱮᱥ ᱵᱮᱥ ᱥᱚᱨᱴ ᱯᱷᱤᱞᱢ ᱞᱮ ᱵᱮᱱᱟᱣᱟ, ᱡᱟᱦᱟᱸ ᱫᱚ ᱥᱚᱢᱟᱡᱽ ᱨᱮ ᱥᱟᱸᱫᱮᱥ ᱪᱟᱞᱟᱜ᱾ ᱟᱨ ᱫᱚᱥᱟᱨ ᱠᱟᱛᱷᱟ, ᱩᱱᱤ ᱡᱟᱦᱟᱸᱭ ᱢᱮᱱᱮᱫ ᱛᱟᱵᱚᱱᱟ ᱡᱮ ᱵᱚᱞᱮ ᱜᱚᱡ ᱢᱤᱭᱟᱹᱧ, ᱤᱧᱮ ᱜᱚᱡᱮᱧᱟ, ᱱᱚᱣᱟ ᱵᱷᱤᱰᱤᱭᱳ ᱵᱟᱹᱧ ᱰᱤᱞᱤᱴ ᱞᱮᱠᱷᱟᱡ, ᱛᱚᱵᱮ ᱵᱚᱭᱦᱟ ᱠᱚ, ᱤᱧ ᱞᱟᱹᱭᱮᱫᱼᱟ ᱡᱮ ᱤᱧ ᱫᱚ ᱡᱤᱣᱤ ᱫᱚ ᱞᱟᱦᱟ ᱨᱮᱜᱮᱧ ᱟᱞᱟᱭ ᱠᱟᱜᱼᱟ᱾ ᱡᱚᱠᱷᱚᱱ ᱱᱚᱣᱟ ᱪᱮᱱᱮᱞ ᱠᱷᱩᱞᱟᱹᱣ ᱠᱟᱱᱟ, ᱮᱛᱚᱦᱚᱵ ᱨᱮᱜᱮ ᱤᱧ ᱫᱚ ᱡᱤᱣᱤ ᱫᱚᱧ ᱟᱞᱟᱭ ᱴᱷᱤᱠ ᱠᱟᱜᱼᱟ᱾ ᱟᱞᱟᱭ ᱢᱟᱱᱮ ᱪᱮᱫ? ᱤᱧ ᱫᱚ ᱡᱤᱣᱤ ᱫᱚ ᱩᱱ ᱜᱷᱟᱹᱲᱤᱡ ᱜᱤᱧ ᱥᱚᱢᱟᱡᱽ ᱞᱟᱹᱜᱤᱫ ᱛᱮᱧ ᱮᱢ ᱴᱷᱤᱠ ᱠᱟᱜᱼᱟ᱾ ᱡᱩᱫᱤ ᱥᱚᱢᱟᱡᱽ ᱠᱷᱟᱹᱛᱤᱨ ᱛᱮ ᱡᱩᱫᱤ ᱤᱧᱟᱹᱜ ᱡᱤᱣᱤ ᱪᱟᱞᱟᱜᱼᱟ, ᱛᱚ ᱤᱧ ᱫᱚ ᱠᱩᱥᱤ ᱠᱩᱥᱤ ᱡᱤᱣᱤᱧ ᱮᱢᱟ᱾ ᱟᱨ ᱤᱧ ᱵᱚᱭᱦᱟ ᱟᱢᱤᱧ ᱢᱮᱛᱟᱢᱟ, ᱡᱩᱫᱤ ᱤᱧᱟᱹᱜ ᱡᱤᱣᱤ ᱦᱟᱛᱟᱣ ᱛᱮ, ᱤᱧ ᱜᱚᱡ ᱛᱮ, ᱤᱧ ᱫᱟᱞ ᱛᱮ, ᱡᱩᱫᱤ ᱱᱚᱣᱟ ᱥᱚᱢᱟᱡᱽ ᱨᱮᱱᱟᱜ ᱥᱚᱢᱚᱥᱥᱟ ᱨᱮᱱᱟᱜ ᱥᱚᱢᱟᱫᱷᱟᱱ ᱡᱩᱫᱤ ᱯᱩᱨᱱᱚᱛᱟ ᱦᱩᱭᱩᱜᱼᱟ, ᱯᱩᱨᱟᱹᱯᱩᱨᱤ ᱦᱩᱭ ᱩᱛᱟᱹᱨᱚᱜᱼᱟ, ᱛᱚᱵᱮ ᱤᱧᱮᱢ ᱜᱚᱡ ᱫᱟᱲᱮᱭᱟᱹᱧᱟ, ᱫᱟᱞ ᱦᱚᱸᱢ ᱫᱟᱞ ᱫᱟᱲᱮᱭᱟᱹᱧᱟ, ᱡᱟᱦᱟᱱ ᱫᱤᱠᱠᱟᱛ ᱫᱚ ᱵᱟᱹᱱᱩᱜᱼᱟ᱾ ᱟᱨ ᱫᱚᱥᱟᱨ ᱠᱟᱛᱷᱟ ᱱᱚᱣᱟ ᱠᱟᱱᱟ ᱵᱚᱭᱦᱟ ᱠᱚ, ᱡᱮ ᱡᱟᱦᱟᱸ ᱵᱷᱤᱰᱤᱭᱳ ᱰᱤᱞᱤᱴ ᱮᱢ ᱢᱤᱛᱟᱹᱧ ᱠᱟᱱᱟ, ᱡᱮ ᱚᱱᱟ ᱵᱷᱤᱰᱤᱭᱳᱧ ᱰᱤᱞᱤᱴ ᱞᱮᱠᱷᱟᱡ ᱡᱮ ᱱᱚᱣᱟ ᱥᱚᱢᱟᱡᱽ ᱥᱩᱫᱷᱟᱹᱨᱚᱜᱼᱟ? ᱵᱟᱝ ᱥᱩᱫᱷᱟᱹᱨᱚᱜᱼᱟ᱾ ᱥᱮ ᱚᱱᱟ ᱵᱷᱤᱰᱤᱭᱳᱧ ᱰᱤᱞᱤᱴ ᱞᱮᱠᱷᱟᱡ ᱡᱮ ᱡᱚᱞᱦᱟ ᱟᱵᱚ ᱥᱚᱢᱟᱡᱽ ᱨᱮ ᱵᱟᱹᱲᱤᱡ ᱠᱟᱹᱢᱤ ᱠᱚ ᱵᱟᱹᱜᱤᱭᱟ? ᱵᱟᱠᱚ ᱠᱟᱹᱢᱤᱭᱟ᱾ ᱛᱚ ᱚᱱᱟ ᱤᱭᱟᱹᱛᱮ ᱡᱟᱦᱟᱸ ᱟᱥᱚᱞ ᱡᱤᱱᱤᱥ ᱠᱟᱱᱟ, ᱚᱱᱟ ᱟᱵᱚ ᱧᱮᱞ ᱩᱨᱩᱢ ᱦᱩᱭᱩᱜ ᱛᱟᱵᱚᱱᱟ, ᱚᱠᱟ ᱴᱷᱮᱡ ᱟᱵᱚ ᱵᱚᱱ ᱠᱚᱢᱚᱜ ᱠᱟᱱᱟ, ᱚᱠᱟ ᱴᱷᱮᱡ ᱟᱵᱚᱣᱟᱜ ᱫᱳᱥ ᱦᱩᱭᱩᱜ ᱠᱟᱱᱟ, ᱚᱱᱟ ᱠᱷᱟᱹᱛᱤᱨ ᱛᱮ ᱡᱚᱞᱦᱟ ᱟᱵᱚ ᱥᱚᱢᱟᱡᱽ ᱨᱮ ᱵᱟᱹᱲᱤᱡ ᱱᱚᱡᱚᱨ ᱠᱚ ᱰᱟᱞᱟᱣ ᱮᱫᱟ᱾ ᱟᱨ ᱚᱱᱟ ᱠᱚᱫᱚ ᱚᱱᱟ ᱵᱷᱤᱰᱤᱭᱳ ᱨᱮ ᱨᱚᱲ ᱟᱠᱟᱱ ᱜᱮᱭᱟ, ᱥᱟᱱᱟᱢᱟᱜ ᱨᱚᱲ ᱟᱠᱟᱱᱟ ᱡᱮ ᱪᱮᱫ ᱠᱷᱟᱹᱛᱤᱨ ᱛᱮ ᱩᱱᱠᱩ ᱵᱟᱹᱲᱤᱡ ᱱᱚᱡᱚᱨ ᱠᱚ ᱰᱟᱞᱟᱣ ᱮᱫᱟ᱾ ᱦᱮᱸ, ᱱᱚᱣᱟ ᱫᱚ ᱢᱮᱱ ᱟᱠᱟᱱ, ᱱᱚᱣᱟ ᱫᱚ ᱥᱟᱹᱨᱤ ᱜᱮᱭᱟ ᱡᱮ ᱚᱱᱟᱨᱮ ᱡᱚᱞᱦᱟᱣᱟᱜ ᱫᱳᱥ ᱵᱟᱞᱮ ᱩᱰᱩᱠ ᱠᱟᱜᱼᱟ, ᱢᱮᱱᱠᱷᱟᱱ ᱪᱮᱫ ᱢᱤᱫ ᱨᱚᱠᱚᱢ ᱜᱮ ᱜᱷᱚᱴᱱᱟ ᱫᱚ ᱜᱷᱚᱴᱟᱜ ᱛᱟᱦᱮᱱᱟ? ᱟᱭᱢᱟ ᱨᱚᱠᱚᱢ ᱜᱷᱚᱴᱱᱟ ᱜᱷᱚᱴᱟᱜ ᱛᱟᱦᱮᱸᱜᱼᱟ᱾ ᱟᱵᱚ ᱵᱚᱱ ᱧᱮᱞ ᱠᱟᱜ ᱜᱮᱭᱟ, ᱛᱷᱚᱲᱟ ᱫᱤᱱ ᱞᱟᱦᱟ ᱜᱮ ᱢᱤᱫᱴᱮᱱ ᱟᱡ ᱵᱟᱵᱟ ᱜᱮ ᱟᱡ ᱨᱮᱱ ᱠᱩᱲᱤ ᱜᱤᱫᱽᱨᱟᱹ ᱠᱩᱞ ᱠᱟᱫᱮᱭᱟᱭ, ᱩᱱᱤ ᱡᱚᱞᱦᱟ ᱠᱚᱲᱟ ᱥᱟᱶᱛᱮ ᱠᱩᱞ ᱠᱟᱫᱮᱭᱟᱭ ᱡᱟᱹᱛᱤ ᱟᱵᱟᱥ ᱮ ᱵᱮᱱᱟᱣ᱾ ᱛᱚ ᱚᱸᱰᱮ ᱵᱚᱱ ᱢᱮᱱ ᱫᱟᱲᱮᱭᱟᱜᱼᱟ, ᱚᱸᱰᱮ ᱫᱚ ᱱᱚᱣᱟ ᱞᱮᱠᱟᱱᱟᱜ ᱜᱷᱚᱴᱱᱟ ᱠᱟᱱ ᱜᱮᱭᱟ ᱡᱮ ᱩᱱᱠᱤᱱ ᱟᱡ ᱵᱟᱵᱟ ᱛᱟᱹᱠᱤᱱ ᱥᱮ ᱟᱠᱚ ᱚᱲᱟᱜ ᱥᱟᱞᱟᱜ ᱩᱱᱤ ᱡᱚᱞᱦᱟ ᱢᱚᱡᱽ ᱥᱚᱢᱵᱚᱱᱫᱷ ᱛᱟᱦᱮᱸ ᱠᱟᱱᱟ᱾ ᱢᱮᱱᱠᱷᱟᱱ ᱚᱱᱟ ᱫᱚ ᱢᱮᱱ ᱠᱮᱭᱟ ᱵᱚᱱ ᱩᱱᱤ ᱢᱟᱱᱮ ᱵᱟᱹᱲᱤᱡ ᱮ ᱠᱟᱹᱢᱤ ᱠᱮᱜᱼᱟ, ᱱᱚᱰᱮ ᱠᱷᱚᱱ ᱩᱱᱤ ᱵᱤᱥᱣᱟᱹᱥ ᱟᱫᱮᱭᱟ, ᱩᱱᱤ ᱵᱤᱥᱣᱟᱹᱥ ᱠᱟᱛᱮ ᱮ ᱤᱫᱤ ᱠᱮᱫᱮᱭᱟ, ᱵᱟᱹᱲᱤᱡ ᱮ ᱠᱟᱹᱢᱤ ᱠᱮᱜᱼᱟ᱾ ᱢᱮᱱᱠᱷᱟᱱ ᱦᱮᱸ, ᱚᱱᱟ ᱨᱮᱫᱚ ᱩᱱᱤ ᱟᱡ ᱵᱟᱵᱟᱣᱟᱜ ᱫᱳᱥ ᱦᱚᱸ ᱠᱟᱱ ᱜᱮᱭᱟ᱾ ᱟᱡ ᱵᱟᱵᱟ ᱡᱩᱫᱤ ᱮᱛᱚᱦᱚᱵ ᱠᱷᱚᱡ ᱜᱮ ᱩᱱᱤ ᱡᱩᱫᱤ ᱵᱟᱭ ᱵᱚᱞᱚ ᱦᱚᱪᱚᱣᱟᱭ ᱠᱮᱭᱟ, ᱩᱱᱤ ᱵᱟᱭ ᱵᱤᱥᱣᱟᱹᱥᱟᱭ ᱠᱮᱭᱟ, ᱦᱮᱸ, ᱛᱚᱵᱮ ᱫᱚ ᱱᱚᱣᱟ ᱡᱤᱱᱤᱥ ᱵᱟᱝ ᱦᱩᱭ ᱠᱚᱜᱼᱟ᱾ ᱢᱮᱱᱠᱷᱟᱱ ᱟᱡ ᱵᱟᱵᱟ ᱩᱱᱤᱭᱟᱜ ᱫᱷᱮᱡ ᱰᱷᱚᱝ ᱵᱟᱹᱱᱩᱜᱼᱟ᱾ ᱚᱱᱠᱟᱜᱮ ᱱᱚᱣᱟ ᱯᱷᱤᱞᱢ ᱨᱮᱦᱚᱸ ᱩᱱᱤ ᱡᱟᱦᱟᱸᱭ ᱨᱚᱭᱚᱞ ᱠᱟᱱᱟᱭ, ᱨᱚᱭᱚᱞᱟᱜ ᱠᱳᱱᱳ ᱫᱷᱮᱡ ᱰᱷᱚᱝ ᱵᱟᱹᱱᱩᱜᱼᱟ᱾ ᱨᱚᱭᱚᱞᱟᱜ ᱡᱩᱫᱤ ᱫᱷᱮᱡ ᱰᱷᱚᱝ ᱛᱟᱦᱮᱸ ᱠᱚᱜᱼᱟ, ᱛᱚᱵᱮ ᱫᱚ ᱯᱟᱞᱮ ᱩᱱᱤ ᱡᱚᱞᱦᱟ ᱠᱚᱲᱟ ᱫᱚ ᱚᱸᱰᱮ ᱫᱚ ᱵᱟᱭ ᱵᱚᱞᱚ ᱫᱟᱲᱮ ᱠᱚᱜᱼᱟ᱾ ᱛᱚ ᱱᱚᱜᱼᱚ ᱱᱚᱝᱠᱟ ᱜᱮ ᱟᱵᱚᱣᱟᱜ ᱫᱳᱥ ᱢᱮᱱᱟᱜᱼᱟ, ᱟᱵᱚᱣᱟᱜ ᱟᱹᱰᱤᱜᱟᱱ ᱫᱳᱥ ᱢᱮᱱᱟᱜᱼᱟ᱾ ᱟᱵᱚ ᱫᱳᱥ ᱡᱚᱠᱷᱚᱱ ᱫᱷᱟᱹᱵᱤᱡ ᱵᱟᱵᱚᱱ ᱪᱟᱵᱟᱭ ᱛᱟᱵᱚᱱᱟ, ᱛᱚᱠᱷᱚᱱ ᱫᱷᱟᱹᱵᱤᱡ ᱟᱵᱚ ᱥᱚᱢᱟᱡᱽ ᱨᱮᱫᱚ ᱚᱱᱠᱟ ᱜᱤᱫᱤ ᱠᱩᱲᱤ ᱠᱚ ᱢᱟᱸᱰᱨᱟᱣ ᱵᱟᱲᱟᱭ ᱜᱮᱭᱟ᱾ ᱟᱨ ᱟᱵᱚ ᱥᱚᱢᱟᱡᱽ ᱠᱷᱚᱱ ᱡᱩᱫᱤ ᱚᱱᱟ ᱢᱚᱲᱟ ᱡᱟᱦᱟᱸ ᱠᱟᱱᱟ, ᱡᱟᱦᱟᱸ ᱜᱚᱡᱟᱜ ᱡᱤᱱᱤᱥ ᱠᱟᱱᱟ, ᱡᱟᱦᱟᱸ ᱢᱚᱲᱟ ᱡᱟᱦᱟᱸ ᱵᱚᱱ ᱢᱮᱛᱟᱜ ᱠᱟᱱᱟ, ᱡᱟᱦᱟᱸ ᱫᱚ ᱵᱟᱹᱲᱤᱡ ᱡᱤᱱᱤᱥ ᱠᱟᱱᱟ, ᱚᱸᱰᱮ ᱥᱮᱭᱟ ᱡᱤᱱᱤᱥ, ᱚᱱᱟ ᱡᱩᱫᱤ ᱵᱚᱱ ᱚᱪᱚᱜ ᱜᱤᱰᱤ ᱠᱟᱜᱼᱟ, ᱛᱚᱵᱮ ᱫᱚ ᱱᱤᱦᱟᱹᱛ ᱜᱮ ᱟᱵᱚ ᱥᱚᱢᱟᱡᱽ ᱨᱮ ᱜᱤᱫᱤ ᱠᱩᱲᱤ ᱵᱟᱠᱚ ᱢᱟᱸᱰᱨᱟᱜᱼᱟ᱾ ᱛᱚ ᱚᱱᱟ ᱥᱮᱭᱟ ᱡᱤᱱᱤᱥ ᱫᱚ ᱪᱮᱫ ᱠᱟᱱᱟ? ᱟᱫᱚ ᱟᱵᱚ ᱦᱟᱺᱰᱤ ᱯᱟᱹᱣᱨᱟᱹ ᱧᱩ ᱮᱠᱟᱞ ᱜᱮ ᱵᱚᱱᱫᱚ ᱦᱩᱭᱩᱜ ᱛᱟᱵᱚᱱᱟ᱾ ᱦᱩᱭ ᱫᱟᱲᱮᱭᱟᱜᱼᱟ ᱫᱚᱦᱚ ᱦᱚᱸ ᱵᱚᱱᱫᱚ ᱦᱩᱭᱩᱜ ᱛᱟᱵᱚᱱᱟ, ᱠᱷᱟᱹᱞᱤ ᱡᱟᱦᱟᱸ ᱪᱚᱰᱚᱨ ᱥᱩᱢᱩᱝ ᱡᱟᱦᱟᱸ ᱦᱟᱺᱰᱤ ᱠᱟᱱᱟ, ᱤᱱᱟᱹᱜᱮ ᱧᱩ ᱦᱩᱭᱩᱜ ᱛᱟᱵᱚᱱᱟ, ᱚᱱᱟ ᱪᱷᱟᱰᱟ ᱪᱮᱫ ᱜᱮ ᱵᱟᱝ᱾ ᱟᱨ ᱡᱩᱫᱤ ᱟᱵᱚ ᱥᱚᱛᱮᱞ ᱨᱮᱵᱚᱱ ᱛᱟᱦᱮᱱᱟ, ᱥᱟᱱᱟᱢ ᱦᱚᱲ ᱡᱩᱫᱤ ᱯᱷᱤᱴ ᱯᱷᱟᱴ ᱵᱚᱱ ᱛᱟᱦᱮᱱᱟ, ᱥᱚᱛᱮᱞ ᱨᱮᱵᱚᱱ ᱛᱟᱦᱮᱱᱟ, ᱜᱤᱫᱽᱨᱟᱹ ᱵᱚᱱ ᱯᱟᱲᱦᱟᱣ ᱦᱚᱪᱚ ᱠᱚᱣᱟ, ᱟᱯᱱᱟᱨ ᱦᱚᱸ ᱱᱟᱯᱟᱭ ᱛᱮᱵᱚᱱ ᱛᱟᱦᱮᱱᱟ, ᱛᱚᱵᱮ ᱫᱚ ᱱᱤᱦᱟᱹᱛ ᱜᱮᱭᱟ ᱵᱚᱞᱮ ᱮᱴᱟᱜ ᱥᱚᱢᱟᱡᱽ ᱨᱮᱱ ᱦᱚᱲ ᱟᱵᱚ ᱵᱟᱠᱚ ᱠᱚᱭᱚᱜ ᱵᱚᱱᱟ ᱵᱟᱹᱲᱤᱡ ᱱᱚᱡᱚᱨ ᱛᱮ, ᱪᱮᱫ ᱦᱚᱸ ᱵᱟᱠᱚ ᱚᱱᱠᱟ ᱠᱚ ᱢᱮᱱ ᱫᱟᱲᱮᱭᱟᱵᱚᱱᱟ᱾ ᱟᱨ ᱩᱱᱠᱩ ᱠᱚ ᱵᱚᱛᱚᱨᱚᱜᱼᱟ ᱟᱵᱚ ᱴᱷᱮᱱ᱾ ᱟᱨ ᱫᱚᱥᱟᱨ ᱠᱟᱛᱷᱟ ᱠᱟᱱᱟ, ᱟᱵᱚ ᱡᱩᱫᱤ ᱵᱚᱱ ᱧᱤᱨ ᱥᱩᱨᱩᱜᱼᱟ ᱡᱟᱦᱟᱸ ᱨᱮᱜᱮ, ᱡᱮᱢᱚᱱ ᱚᱱᱟᱨᱮ ᱢᱮᱱ ᱠᱟᱫᱟ ᱟᱵᱚᱣᱟᱜ ᱡᱩᱢᱤᱫ ᱦᱚᱸ ᱵᱟᱹᱱᱩᱜᱼᱟ, ᱪᱮᱫ ᱜᱮ ᱵᱟᱹᱱᱩᱜᱼᱟ, ᱦᱟᱲᱟᱢ ᱠᱚ ᱦᱟᱺᱰᱤ ᱵᱷᱟᱹᱴᱤ ᱨᱮᱠᱚ ᱡᱚᱵᱮ ᱠᱚᱜᱼᱟ ᱥᱮ ᱦᱟᱺᱰᱤ ᱠᱚ ᱧᱩ ᱵᱟᱲᱟᱭᱮᱫᱼᱟ, ᱡᱟᱦᱟᱱᱟᱜ ᱜᱮ ᱠᱟᱹᱡ ᱮ ᱠᱟᱢᱟᱣ ᱞᱮᱠᱷᱟᱡ ᱥᱮ ᱡᱟᱦᱟᱸᱭ ᱵᱤᱪᱟᱹᱨ ᱞᱮᱱᱠᱷᱟᱡ ᱦᱚᱸ, ᱵᱤᱪᱟᱹᱨ ᱠᱷᱚᱡ ᱡᱟᱦᱟᱸ ᱯᱩᱭᱥᱟᱹ ᱦᱩᱭᱱᱟ ᱚᱱᱟᱛᱮ ᱦᱟᱺᱰᱤ ᱧᱩᱭ ᱢᱮ᱾ ᱟᱨ ᱦᱟᱲᱟᱢ ᱠᱚᱢᱟ ᱩᱱᱠᱩ ᱢᱟ ᱦᱟᱺᱰᱤ ᱵᱷᱟᱹᱴᱤ ᱨᱮ ᱟᱨ ᱦᱟᱺᱰᱤ ᱠᱚ ᱧᱩ ᱵᱟᱲᱟᱭᱟ, ᱟᱨ ᱠᱚᱲᱟ ᱠᱚᱢᱟ ᱵᱚᱞ ᱠᱷᱮᱞᱟ ᱧᱤᱫᱟᱹ ᱰᱨᱟᱢᱟ ᱨᱮ ᱠᱚ ᱛᱟᱦᱮᱱ ᱠᱟᱱᱟ᱾ ᱛᱚ ᱱᱚᱝᱠᱟ ᱠᱟᱛᱮ ᱫᱚ ᱪᱤᱠᱟᱹᱛᱮ ᱟᱵᱚᱣᱟᱜ ᱡᱩᱢᱤᱫ ᱦᱩᱭᱩᱜᱼᱟ? ᱡᱟᱦᱟᱸᱭ ᱡᱩᱫᱤ ᱢᱤᱫᱴᱮᱱ ᱜᱮ ᱠᱚᱲᱟ ᱜᱤᱫᱽᱨᱟᱹ ᱦᱟᱱᱛᱮ ᱨᱮᱠᱚ ᱫᱟᱞᱮ ᱠᱟᱱ ᱛᱟᱵᱚᱱᱟ, ᱚᱠᱚᱭ ᱦᱚᱸ ᱚᱸᱰᱮ ᱵᱟᱠᱚ ᱪᱟᱞᱟᱜ ᱠᱟᱱᱟ᱾ ᱱᱚᱣᱟ ᱢᱤᱫᱴᱮᱱ ᱟᱵᱚᱣᱟᱜ ᱥᱟᱪᱟᱭ ᱠᱟᱱᱟ, ᱥᱟᱹᱨᱤ ᱜᱷᱚᱴᱱᱟ ᱠᱟᱱᱟ᱾ ᱱᱚᱣᱟ ᱠᱷᱟᱹᱛᱤᱨ ᱛᱮᱜᱮ ᱱᱚᱝᱠᱟ ᱦᱩᱭᱩᱜ ᱠᱟᱱᱟ᱾ ᱟᱨ ᱱᱚᱣᱟ ᱠᱚ ᱡᱩᱫᱤ ᱟᱵᱚ ᱵᱚᱱ ᱥᱩᱫᱷᱟᱹᱨ ᱠᱮᱫᱟ, ᱟᱵᱚ ᱡᱩᱫᱤ ᱦᱟᱺᱰᱤ ᱯᱟᱹᱣᱨᱟᱹ ᱧᱩ ᱮᱠᱟᱞ ᱵᱚᱱ ᱵᱟᱹᱜᱤ ᱠᱮᱫᱟ, ᱦᱟᱲᱟᱢ ᱠᱚᱦᱚᱸ ᱠᱚ ᱵᱟᱹᱜᱤ ᱠᱮᱫᱟ ᱟᱠᱚᱣᱟᱜ ᱡᱟᱦᱟᱸ ᱵᱟᱹᱲᱤᱡ ᱟᱠᱚ ᱠᱚ ᱠᱟᱹᱢᱤᱭᱮᱫᱼᱟ, ᱟᱨ ᱠᱚᱲᱟ ᱠᱚᱦᱚᱸ ᱡᱟᱦᱟᱸ ᱵᱟᱹᱲᱤᱡ ᱠᱚ ᱠᱟᱹᱢᱤᱭᱮᱫᱼᱟ, ᱠᱷᱟᱹᱞᱤ ᱦᱟᱱᱛᱮ ᱱᱟᱛᱮ ᱠᱚ ᱫᱟᱬᱟᱱ ᱠᱟᱱᱟ, ᱚᱱᱟ ᱠᱚ ᱡᱩᱫᱤ ᱠᱚ ᱠᱟᱹᱢᱤ ᱠᱮᱜᱼᱟ, ᱟᱨ ᱡᱩᱫᱤ ᱜᱤᱫᱽᱨᱟᱹ ᱠᱚᱦᱚᱸ ᱟᱵᱚ ᱵᱚᱱ ᱚᱞ ᱯᱟᱲᱦᱟᱣ ᱦᱚᱪᱚ ᱠᱮᱫ ᱠᱚᱣᱟ, ᱟᱨ ᱠᱚᱲᱟ ᱠᱚᱦᱚᱸ ᱚᱞ ᱯᱟᱲᱦᱟᱣ ᱨᱮ ᱫᱷᱮᱭᱟᱱ ᱠᱚ ᱮᱢ ᱠᱮᱜᱼᱟ, ᱛᱚᱵᱮ ᱱᱤᱦᱟᱹᱛ ᱜᱮ ᱟᱵᱚ ᱥᱚᱢᱟᱡᱽ ᱥᱩᱫᱷᱟᱹᱨᱚᱜᱼᱟ, ᱟᱵᱚ ᱥᱚᱢᱟᱡᱽ ᱴᱷᱮᱱ ᱠᱷᱚᱱ ᱫᱤᱠᱩ ᱠᱚ ᱵᱚᱛᱚᱨᱚᱜᱼᱟ ᱟᱨ ᱟᱵᱚᱣᱟᱜ ᱡᱟᱦᱟᱱᱟᱜ ᱵᱟᱝ ᱦᱩᱭᱩᱜᱼᱟ᱾ ᱛᱚᱵᱮ ᱱᱚᱜᱼᱚ ᱱᱤᱭᱟᱹ ᱜᱮ ᱠᱟᱛᱷᱟ ᱛᱟᱦᱮᱸ ᱠᱟᱱᱟ ᱛᱮᱦᱮᱧᱟᱜ ᱵᱷᱤᱰᱤᱭᱳ ᱨᱮᱫᱚ, ᱡᱮ ᱩᱱᱤ ᱡᱟᱦᱟᱸ ᱫᱷᱟᱢᱠᱤ ᱮᱢ ᱞᱮᱱᱟ, ᱩᱱᱤ ᱠᱟᱹᱡ ᱵᱚᱱ ᱡᱚᱵᱟᱵ ᱟᱫᱮᱭᱟ ᱥᱮ ᱩᱱᱤ ᱵᱟᱵᱚᱫ ᱛᱮᱵᱚᱱ ᱢᱮᱱ ᱠᱮᱜᱼᱟ᱾ ᱟᱨ ᱟᱯᱮ ᱦᱚᱸᱧ ᱢᱮᱛᱟ ᱯᱮᱭᱟ ᱡᱮ ᱚᱱᱟ ᱠᱚᱢᱮᱱᱴ ᱨᱮ ᱵᱚᱠᱥ ᱨᱮ ᱪᱟᱞᱟᱣ ᱠᱟᱛᱮ ᱩᱱᱤ ᱢᱮᱛᱟᱭ ᱛᱟᱵᱚᱱ ᱯᱮ, ᱟᱨ ᱚᱱᱠᱟ ᱠᱟᱛᱮ ᱤᱧ ᱜᱚᱲᱚ ᱮᱢᱟᱹᱧ ᱛᱟᱵᱚᱱ ᱯᱮ ᱥᱮ ᱟᱞᱮ ᱜᱚᱲᱚ ᱮᱢᱟ ᱞᱮ ᱯᱮ, ᱛᱚᱵᱮ ᱜᱮ ᱟᱨᱦᱚᱸ ᱱᱮᱠᱥᱴ ᱵᱷᱤᱰᱤᱭᱳ ᱨᱮ ᱵᱮᱱᱟᱣ ᱫᱟᱲᱮᱭᱟᱜᱼᱟ᱾ ᱟᱨ ᱫᱚᱥᱟᱨ ᱠᱟᱛᱷᱟ ᱠᱟᱱᱟ ᱡᱮ ᱚᱱᱟ ᱡᱚᱞᱦᱟ ᱡᱟᱶᱟᱭ ᱨᱮᱱᱟᱜ ᱟᱨᱦᱚᱸ ᱯᱟᱨᱴ 2, ᱯᱟᱨᱴ 3 ᱦᱟᱸᱜ ᱵᱮᱱᱟᱜᱼᱟ᱾ ᱚᱱᱟ ᱠᱚᱨᱮ ᱦᱚᱸ ᱟᱯᱮ ᱯᱮ ᱧᱮᱞ ᱫᱟᱲᱮᱭᱟᱜᱼᱟ ᱡᱮ ᱪᱮᱫ ᱪᱤᱠᱟᱹᱜ ᱠᱟᱱᱟ, ᱩᱱᱤ ᱡᱚᱞᱦᱟ ᱠᱚᱲᱟ ᱚᱠᱟᱛᱮᱭ ᱪᱟᱞᱟᱜ ᱠᱟᱱᱟ, ᱵᱟᱭ ᱪᱤᱠᱟᱹᱜ ᱠᱟᱱᱟ, ᱪᱮᱫ ᱞᱮᱠᱟ ᱠᱟᱛᱮ ᱚᱱᱟ ᱜᱷᱟᱨᱚᱸᱡᱽ ᱨᱮ ᱵᱚᱞᱚᱜ ᱠᱟᱱᱟ, ᱥᱮ ᱟᱨᱦᱚᱸ ᱪᱮᱫ ᱞᱮᱠᱟ ᱠᱟᱛᱮ ᱟᱨᱦᱚᱸ ᱜᱷᱟᱨᱚᱸᱡᱽ ᱵᱟᱹᱲᱤᱡ ᱤᱫᱤᱜ ᱠᱟᱱᱟ ᱥᱮ ᱥᱚᱢᱟᱡᱽ ᱵᱟᱹᱲᱤᱡ ᱤᱫᱤᱜ ᱠᱟᱱᱟ, ᱥᱟᱱᱟᱢ ᱯᱮ ᱧᱮᱞ ᱫᱟᱲᱮᱭᱟᱜᱼᱟ ᱦᱟᱸᱜ ᱱᱮᱠᱥᱴ ᱥᱚᱨᱴ ᱯᱷᱤᱞᱢ ᱨᱮ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾